ᱡᱮ ᱦᱟᱺᱰᱤ ᱯᱟᱹᱨᱣᱟᱹ ᱵᱟᱢ ᱪᱚᱰᱚᱨ ᱞᱮᱠᱷᱟᱡ ᱥᱚᱨᱦᱟᱭ ᱥᱟᱠᱨᱟᱛ ᱨᱮ ᱯᱟᱥᱮᱡ ᱪᱮᱫ ᱪᱚ ᱪᱤᱠᱟᱹᱜ᱾ ᱥᱟᱱᱟᱢ ᱠᱚ ᱡᱚᱦᱟᱨ᱾ ᱛᱮᱦᱮᱧ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲ ᱢᱤᱫ ᱱᱟᱣᱟ ᱞᱮᱠᱟᱱ ᱥᱟᱸᱫᱮᱥ ᱤᱧ ᱞᱟᱹᱭ ᱠᱟᱛᱮᱧ ᱟᱸᱡᱚᱢ ᱟᱵᱚ ᱠᱟᱱᱟ᱾ ᱟᱨ ᱱᱚᱣᱟ ᱥᱟᱸᱫᱮᱥ ᱫᱚ ᱦᱩᱭᱩᱜ ᱠᱟᱱᱟ, ᱱᱚᱣᱟ ᱥᱮᱨᱢᱟ ᱨᱮᱱᱟᱝ ᱡᱟᱦᱟᱸᱴᱟᱜ ᱥᱟᱱᱟᱢ ᱠᱷᱚᱡ ᱞᱟᱹᱴᱩ ᱟᱵᱚᱣᱟᱜ ᱯᱚᱨᱚᱵᱽ ᱛᱟᱵᱚ, ᱡᱟᱦᱟᱸ ᱫᱚ ᱥᱚᱨᱦᱟᱭ ᱯᱚᱨᱚᱵᱽ ᱵᱚᱱ ᱢᱮᱛᱟᱣᱟᱜ ᱠᱟᱱ, ᱟᱨ ᱥᱮ ᱥᱚᱨᱦᱟᱭ ᱵᱚᱸᱜᱟᱱ ᱠᱚᱵᱚᱱ ᱢᱮᱛᱟᱣᱟᱜ ᱠᱟᱱ᱾ ᱥᱚᱨᱦᱟᱭ ᱯᱚᱨᱚᱵᱽ ᱵᱷᱤᱛᱨᱤ ᱨᱮᱜᱮ ᱵᱚᱸᱜᱟᱱ ᱢᱮᱱᱟᱜ ᱛᱟᱵᱚᱣᱟ᱾ ᱟᱨ ᱚᱱᱟ ᱵᱚᱸᱜᱟᱱ ᱨᱮᱫᱚ ᱟᱹᱰᱤ ᱜᱟᱱ ᱦᱚᱲ, ᱯᱨᱟᱭ ᱥᱟᱱᱟᱢ ᱜᱷᱟᱨᱚᱸᱡᱽ ᱨᱮᱜᱮ ᱵᱚᱸᱜᱟ ᱵᱩᱨᱩ ᱠᱚ ᱦᱩᱭᱩᱜ ᱛᱟᱵᱚᱣᱟ᱾ ᱟᱫᱚ ᱱᱟᱣᱟ ᱞᱮᱠᱟᱱᱟᱜ ᱥᱟᱸᱫᱮᱥ ᱫᱚ ᱤᱧ ᱫᱚ ᱱᱚᱣᱟ ᱜᱮ ᱞᱟᱹᱭ ᱠᱟᱛᱮ ᱫᱚᱧ ᱟᱸᱡᱚᱢ ᱵᱚ ᱠᱟᱱᱟ, ᱡᱟᱦᱟᱸ ᱫᱚ ᱱᱚᱜᱼᱚᱭ ᱡᱮ 5 ᱢᱟᱦᱟ ᱨᱮᱱᱟᱝ ᱥᱚᱨᱦᱟᱭ ᱯᱚᱨᱚᱵᱽ ᱛᱟᱵᱚ ᱟᱨ ᱥᱚᱨᱦᱟᱭ ᱵᱚᱸᱜᱟᱱ ᱛᱟᱵᱚ, ᱱᱟᱣᱟ ᱞᱮᱠᱟᱱᱟᱜ ᱠᱟᱛᱷᱟ ᱫᱚ ᱱᱚᱣᱟ ᱠᱟᱱ ᱜᱮᱭᱟ, ᱤᱧ ᱤᱧᱟᱹᱜ ᱜᱷᱟᱨᱚᱸᱡᱽ ᱨᱮ ᱛᱮᱦᱮᱧ ᱫᱚ ᱱᱚᱣᱟ ᱥᱚᱨᱦᱟᱭ ᱨᱮᱱᱟᱝ ᱢᱩᱪᱟᱹᱫ ᱢᱟᱦᱟ ᱠᱟᱱᱟ᱾ ᱟᱨ ᱱᱚᱣᱟ ᱫᱚ ᱚᱱᱟ ᱥᱟᱠᱨᱟᱛ ᱵᱚᱱ ᱢᱮᱛᱟᱣᱟᱜ ᱠᱟᱱᱟ᱾ ᱟᱫᱚ ᱛᱮᱦᱮᱧ ᱱᱚᱣᱟ ᱥᱟᱠᱨᱟᱛ ᱢᱟᱦᱟ ᱨᱮᱱᱟᱝ ᱫᱤᱱ ᱨᱮ ᱤᱧ ᱤᱧᱟᱹᱜ ᱜᱷᱟᱨᱚᱸᱡᱽ ᱨᱮ ᱱᱚᱣᱟ ᱥᱚᱨᱦᱟᱭ ᱨᱮᱱᱟᱝ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜᱼᱟ, ᱱᱚᱣᱟ ᱵᱚᱸᱜᱟ ᱵᱩᱨᱩ ᱫᱚ ᱤᱧ ᱛᱮᱦᱮᱧ ᱥᱟᱠᱨᱟᱛ ᱨᱤᱧ ᱵᱚᱸᱜᱟ ᱵᱩᱨᱩ ᱠᱮᱫᱟ᱾ ᱟᱨ ᱱᱚᱣᱟ ᱵᱚᱸᱜᱟ ᱵᱩᱨᱩ ᱫᱚ ᱤᱧ ᱫᱚ ᱱᱚᱣᱟ ᱯᱮᱨᱮᱡ ᱥᱟᱹᱜᱩᱱ ᱞᱚᱴᱟ ᱫᱟᱜ ᱛᱮᱧ ᱵᱚᱸᱜᱟ ᱵᱩᱨᱩ ᱠᱮᱫ ᱛᱟᱵᱚᱣᱟ᱾ ᱟᱨ ᱤᱧ ᱟᱥᱚᱜᱼᱟ ᱡᱮ ᱥᱟᱶᱛᱟ ᱥᱚᱢᱟᱡᱽ ᱨᱮ ᱡᱮ ᱯᱮᱨᱮᱡ ᱥᱟᱹᱜᱩᱱ ᱞᱚᱴᱟ ᱫᱟᱜ ᱛᱮ ᱵᱚᱸᱜᱟ ᱵᱩᱨᱩ ᱞᱮᱱᱠᱷᱟᱡ, ᱤᱧ ᱩᱭᱦᱟᱹᱨᱚᱜᱼᱟ ᱯᱟᱞᱮ ᱟᱹᱰᱤ ᱵᱮᱥᱚᱜᱼᱟ, ᱟᱹᱰᱤ ᱢᱚᱡᱚᱜᱼᱟ᱾ ᱤᱧ ᱫᱚ ᱯᱮᱨᱮᱡ ᱥᱟᱹᱜᱩᱱ ᱞᱚᱴᱟ ᱫᱟᱜ ᱛᱮᱦᱮᱧ ᱡᱟᱦᱟᱸ ᱛᱤᱱᱟᱹᱜ ᱜᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱟᱨ ᱦᱟᱯᱲᱟᱢ ᱠᱚ, ᱯᱩᱨᱩᱫᱷᱩᱞ ᱠᱚ ᱡᱟᱦᱟᱸ ᱠᱚ ᱪᱟᱞᱟᱣ ᱟᱠᱟᱱ ᱱᱚᱣᱟ ᱜᱷᱟᱨᱚᱸᱡᱽ ᱠᱷᱚᱡ, ᱱᱩᱠᱩ ᱠᱚ ᱥᱟᱱᱟᱢᱤᱧ ᱵᱚᱸᱜᱟ ᱵᱩᱨᱩᱣᱟᱜ ᱠᱚᱣᱟ ᱯᱮᱨᱮᱡ ᱥᱟᱹᱜᱩᱱ ᱞᱚᱴᱟ ᱫᱟᱜ ᱛᱮ᱾ ᱟᱨ ᱤᱧ ᱟᱥᱚᱜ ᱠᱟᱱᱟ ᱡᱮ ᱱᱩᱠᱩ ᱵᱚᱸᱜᱟ ᱵᱩᱨᱩ ᱠᱚ ᱱᱚᱣᱟ ᱯᱮᱨᱮᱡ ᱥᱟᱹᱜᱩᱱ ᱞᱚᱴᱟ ᱫᱟᱜ ᱛᱮ ᱛᱤᱦᱤᱧ ᱯᱟᱥᱮᱡ ᱤᱧ ᱟᱥᱚᱜ ᱠᱟᱱᱟ ᱟᱹᱰᱤ ᱠᱩᱥᱤ ᱠᱚ ᱟᱛᱟᱝ ᱫᱟᱨᱟᱢ ᱠᱮᱫᱟ᱾ ᱤᱧᱟᱹᱜ ᱢᱚᱱᱮ ᱨᱮ ᱤᱧ ᱡᱟᱦᱟᱸᱧ ᱦᱩᱫᱤᱥ ᱧᱟᱢ ᱠᱮᱫᱟ, ᱟᱨ ᱚᱱᱟ ᱥᱟᱶᱛᱮ ᱡᱟᱦᱟᱸ ᱜᱮ ᱱᱚᱣᱟ ᱜᱷᱟᱨᱚᱸᱡᱽ ᱨᱮ ᱟᱞᱮ ᱛᱤᱦᱤᱧ ᱱᱚᱣᱟ ᱜᱷᱟᱨᱚᱸᱡᱽ ᱨᱮᱱ ᱞᱮ ᱯᱤᱴᱷᱟᱹᱣ ᱟᱠᱟᱫ ᱛᱟᱦᱮᱱ, ᱞᱟᱴᱷᱟᱣ ᱟᱠᱟᱫ ᱛᱟᱦᱮᱱ, ᱜᱩᱲ ᱟᱠᱟᱫ ᱛᱟᱦᱮᱱ, ᱜᱚᱛᱚᱢ ᱟᱠᱟᱫ ᱛᱟᱦᱮᱱ, ᱪᱤᱱᱤ ᱟᱠᱟᱫ ᱛᱟᱦᱮᱱ, ᱞᱟᱹᱰᱩ ᱟᱠᱟᱫ ᱛᱟᱦᱮᱱ, ᱠᱷᱟᱹᱡᱟᱹᱲᱤ ᱟᱠᱟᱫ ᱛᱟᱦᱮᱱ, ᱛᱟᱵᱮᱱ ᱟᱠᱟᱫ ᱛᱟᱦᱮᱱ, ᱱᱚᱣᱟ ᱦᱚᱸ ᱥᱟᱶᱛᱮ ᱯᱤᱴᱷᱟᱹ ᱞᱟᱴᱷᱟ ᱡᱟᱦᱟᱸᱴᱟᱜ ᱢᱮᱱᱟᱜᱼᱟ, ᱱᱚᱣᱟ ᱦᱚᱸ ᱛᱤᱱᱟᱹᱜ ᱱᱚᱣᱟ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱥᱟᱱᱟᱢ ᱵᱚᱸᱜᱟ ᱵᱩᱨᱩ ᱠᱚ ᱤᱧ ᱮᱢ ᱪᱟᱞ ᱛᱟᱨᱟᱣᱟᱫ ᱠᱚᱣᱟ᱾ ᱯᱤᱴᱷᱟᱹ ᱞᱟᱴᱷᱟ ᱦᱚᱸᱧ ᱮᱢᱟᱣᱟᱫ ᱠᱚᱣᱟ, ᱜᱩᱲ ᱜᱚᱛᱚᱢ ᱦᱚᱸᱧ ᱮᱢᱟᱣᱟᱫ ᱠᱚᱣᱟ, ᱟᱨ ᱛᱟᱵᱮᱱ ᱠᱷᱟᱹᱡᱟᱹᱲᱤ ᱦᱚᱸ ᱤᱧ ᱚᱱᱮ ᱵᱚᱸᱜᱟ ᱢᱟᱫᱽᱫᱷᱚᱢ ᱛᱮ, ᱵᱟᱲᱦᱟᱣ ᱢᱟᱫᱽᱫᱷᱚᱢ ᱛᱮ ᱤᱧ ᱥᱟᱱᱟᱢᱤᱧ ᱮᱢᱟᱣᱟᱫ ᱠᱚᱣᱟ᱾ ᱤᱧ ᱟᱥᱚᱜ ᱠᱟᱹᱱᱟᱹᱧ ᱡᱮ ᱚᱱᱮ ᱡᱮᱠᱚ ᱢᱮᱱᱟ ᱡᱮ ᱥᱟᱶᱛᱟ ᱥᱚᱢᱟᱡᱽ ᱨᱮ ᱦᱟᱺᱰᱤ ᱪᱷᱟᱲᱟ ᱫᱚ ᱵᱚᱸᱜᱟ ᱵᱩᱨᱩ ᱵᱟᱝ ᱯᱟᱨᱚᱢᱚᱜᱼᱟ᱾ ᱤᱧᱟᱹᱜ ᱜᱷᱟᱨᱚᱸᱡᱽ ᱨᱮ ᱛᱤᱦᱤᱧ ᱦᱟᱺᱰᱤ ᱵᱟᱝ ᱠᱟᱛᱮ ᱯᱮᱨᱮᱡ ᱥᱟᱹᱜᱩᱱ ᱞᱚᱴᱟ ᱫᱟᱜ ᱛᱮ ᱛᱤᱦᱤᱧ ᱤᱧ ᱵᱚᱸᱜᱟ ᱵᱩᱨᱩ ᱤᱧ ᱛᱤᱦᱤᱧ ᱵᱚᱸᱜᱟᱣᱟᱫ ᱠᱚᱣᱟ᱾ ᱟᱨ ᱟᱥᱚᱜ ᱠᱟᱹᱱᱟᱹᱧ ᱱᱮᱥ ᱱᱚᱣᱟ ᱥᱚᱨᱦᱟᱭ ᱨᱮ ᱛᱤᱦᱤᱧ ᱥᱟᱠᱨᱟᱛ ᱞᱮᱠᱟᱱ ᱫᱤᱱ ᱨᱮ ᱛᱤᱦᱤᱧ ᱯᱮᱨᱮᱡ ᱥᱟᱹᱜᱩᱱ ᱞᱚᱴᱟ ᱫᱟᱜ ᱛᱮ ᱟᱨ ᱯᱤᱴᱷᱟᱹ ᱞᱟᱴᱷᱟ ᱛᱮ ᱛᱤᱦᱤᱧ ᱵᱚᱸᱜᱟ ᱵᱩᱨᱩᱧ ᱯᱩᱪᱷᱩᱱ ᱠᱮᱫ ᱠᱚᱣᱟᱹᱧ, ᱛᱩᱞᱟᱹᱣ ᱠᱮᱫ ᱠᱚᱣᱟᱹᱧ᱾ ᱟᱨᱤᱧ ᱟᱥᱚᱜ ᱠᱟᱱᱟ ᱦᱤᱡᱩᱜ ᱠᱟᱱ ᱥᱮᱨᱢᱟ, ᱦᱤᱡᱩᱜ ᱠᱟᱱ ᱥᱮᱨᱢᱟ ᱟᱨᱦᱚᱸ ᱥᱟᱠᱨᱟᱛ ᱦᱤᱞᱳᱜ ᱥᱮ ᱚᱱᱟ ᱥᱚᱨᱦᱟᱭ ᱡᱟᱦᱟᱸ ᱢᱟᱹᱦᱤᱛ ᱠᱚ ᱫᱤᱱ ᱫᱟᱹᱦᱤᱱ ᱦᱟᱸᱜ, ᱚᱱᱟᱴᱟᱜ ᱫᱤᱱ ᱫᱟᱹᱦᱤᱱ ᱨᱮ ᱟᱨᱦᱚᱸ ᱵᱚᱱ ᱧᱟᱯᱟᱢᱟ᱾ ᱡᱮ ᱱᱚᱝᱠᱟ ᱦᱚᱸᱠᱚ ᱢᱮᱱᱮᱫ ᱠᱟᱱᱟ ᱱᱚᱣᱟ ᱥᱚᱢᱟᱡᱽ ᱨᱮ ᱡᱮ ᱦᱟᱺᱰᱤ ᱯᱟᱹᱨᱣᱟᱹ ᱵᱟᱢ ᱪᱚᱰᱚᱨ ᱞᱮᱠᱷᱟᱡ ᱥᱚᱨᱦᱟᱭ ᱥᱟᱠᱨᱟᱛ ᱨᱮ ᱯᱟᱥᱮᱡ ᱪᱮᱫ ᱪᱚ ᱪᱤᱠᱟᱹᱜ, ᱯᱟᱥᱮᱡ ᱪᱮᱫ ᱪᱚ ᱪᱤᱠᱟᱹᱜᱼᱟ᱾ ᱚᱱᱟ ᱠᱷᱟᱹᱛᱤᱨ ᱟᱫᱚᱢ ᱟᱫᱚᱢ ᱡᱟᱭᱜᱟ ᱨᱮᱫᱚ ᱠᱚᱱᱯᱷᱤᱭᱩᱡᱽ ᱨᱮ ᱢᱮᱱᱟᱜ ᱠᱚᱣᱟ ᱡᱮ ᱵᱟᱝ, ᱟᱞᱮ ᱫᱚ ᱦᱟᱺᱰᱤ ᱜᱮᱞᱮ ᱪᱚᱰᱚᱨᱟ, ᱫᱟᱜ ᱫᱚ ᱵᱟᱞᱮ ᱪᱚᱰᱚᱨᱟ᱾ ᱢᱮᱱᱠᱷᱟᱱ ᱤᱧ ᱫᱚ ᱠᱚᱱᱯᱷᱤᱭᱩᱡᱽ ᱨᱮ ᱵᱟᱹᱱᱩᱧᱟ᱾ ᱤᱧ ᱠᱚᱱᱯᱷᱤᱭᱩᱡᱽ ᱨᱮ ᱵᱟᱹᱱᱩᱧ ᱠᱷᱟᱹᱛᱤᱨ ᱛᱮ ᱤᱧ ᱯᱟᱹᱛᱭᱟᱹᱣ ᱢᱤᱱᱟᱹᱧᱟ ᱵᱚᱸᱜᱟ ᱵᱩᱨᱩ ᱨᱮ, ᱡᱮ ᱛᱤᱦᱤᱧ ᱯᱮᱨᱮᱡ ᱥᱟᱹᱜᱩᱱ ᱞᱚᱴᱟ ᱫᱟᱜ ᱛᱮᱠᱚ ᱠᱩᱥᱤᱭᱮᱱᱟ, ᱯᱤᱴᱷᱟᱹ ᱞᱟᱴᱷᱟ ᱛᱮᱠᱚ ᱠᱩᱥᱤᱭᱮᱱᱟ᱾ ᱟᱨ ᱤᱧᱟᱹᱜ ᱜᱷᱟᱨᱚᱸᱡᱽ ᱨᱮ ᱤᱧ ᱩᱭᱦᱟᱹᱨᱚᱜ ᱠᱟᱱᱟ ᱟᱹᱰᱤ ᱠᱩᱥᱤ, ᱵᱚᱸᱜᱟ ᱵᱩᱨᱩᱧ ᱠᱩᱥᱤ ᱦᱚᱪᱚ ᱠᱮᱫ ᱠᱚᱣᱟ, ᱤᱧ ᱦᱚᱸ ᱠᱩᱥᱤ ᱢᱤᱱᱟᱹᱧᱟ, ᱟᱞᱮ ᱜᱷᱟᱨᱚᱸᱡᱽ ᱨᱮᱱ ᱥᱟᱱᱟᱢ ᱦᱚᱲ ᱠᱩᱥᱤ ᱢᱮᱱᱟᱜ ᱞᱮᱭᱟ᱾ ᱟᱨ ᱤᱧ ᱩᱭᱦᱟᱹᱨᱚᱜᱼᱟ ᱱᱚᱣᱟ ᱫᱤᱥᱚᱢ ᱨᱮᱱ ᱥᱟᱱᱟᱢ ᱡᱟᱦᱟᱸ ᱛᱤᱱᱟᱹᱜ ᱜᱮ ᱱᱚᱣᱟ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱧᱮᱧᱮᱞᱤᱭᱟᱹ ᱠᱚᱴᱷᱮᱱ ᱟᱨᱫᱟᱥᱚᱜ ᱟᱹᱧ, ᱱᱚᱣᱟ ᱫᱤᱥᱚᱢ ᱨᱮᱱ ᱥᱟᱱᱟᱢ ᱦᱚᱲ ᱴᱷᱮᱱ, ᱡᱮ ᱛᱤᱦᱤᱧ ᱦᱟᱺᱰᱤ ᱛᱮ ᱟᱹᱰᱤ ᱢᱟᱨᱟᱝ ᱥᱚᱝᱥᱟᱨ ᱵᱚᱨᱵᱟᱫᱚᱜ ᱠᱟᱱᱟ, ᱦᱟᱺᱰᱤ ᱛᱮ ᱥᱟᱱᱟᱢ ᱥᱚᱢᱟᱡᱽ ᱵᱟᱹᱲᱤᱡᱚᱜ ᱠᱟᱱᱟ᱾ ᱚᱱᱟ ᱢᱮᱱᱛᱮ ᱦᱟᱺᱰᱤ ᱵᱚᱫᱚᱞ ᱛᱮ ᱤᱧ ᱪᱮᱫ ᱞᱮᱠᱟ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱦᱚᱛᱮᱡ ᱛᱮ ᱛᱤᱦᱤᱧ ᱫᱟᱜ ᱛᱮᱧ ᱵᱚᱸᱜᱟ ᱠᱮᱫᱟ, ᱱᱚᱝᱠᱟ ᱜᱮ ᱜᱚᱴᱟ ᱫᱤᱥᱚᱢ ᱨᱮᱱ ᱦᱚᱲ ᱛᱤᱦᱤᱧ ᱫᱟᱜ ᱛᱮᱵᱚᱱ ᱵᱚᱸᱜᱟᱭ ᱢᱟ᱾ ᱟᱨ ᱤᱧᱟᱹᱜ ᱡᱟᱦᱟᱸᱴᱟᱜ ᱱᱚᱣᱟ ᱵᱚᱸᱜᱟ ᱠᱟᱱ ᱛᱤᱧᱟ, ᱛᱤᱦᱤᱧ ᱫᱟᱜ ᱛᱮᱧ ᱵᱚᱸᱜᱟ ᱠᱮᱫ, ᱱᱚᱣᱟ ᱨᱮᱱᱟᱜ ᱤᱛᱤᱦᱟᱥ ᱢᱟᱨᱟᱝ ᱵᱩᱨᱩᱣᱟᱜ ᱟᱥᱟ ᱞᱮᱠᱟᱛᱮ ᱡᱩᱫᱤ ᱱᱚᱣᱟ ᱫᱷᱟᱹᱨᱛᱤ ᱯᱩᱨᱤ ᱨᱮ ᱡᱩᱫᱤ ᱵᱚᱱ ᱛᱟᱦᱮᱸᱭᱮᱱᱟ, ᱮᱸᱰᱮᱠᱷᱟᱱ ᱦᱤᱡᱩᱜ ᱠᱟᱱ ᱟᱨᱦᱚᱸ ᱡᱟᱦᱟᱸᱴᱟᱜ ᱠᱟᱞᱚᱢ ᱥᱚᱨᱦᱟᱭ ᱨᱮ ᱟᱨᱦᱚᱸ ᱱᱚᱝᱠᱟ ᱜᱮᱵᱚᱱ ᱧᱟᱯᱟᱢᱚᱜᱼᱟ᱾ ᱟᱨ ᱩᱱ ᱨᱮᱦᱚᱸ ᱤᱧ ᱱᱚᱝᱠᱟ ᱜᱮ ᱯᱮᱨᱮᱡ ᱥᱟᱹᱜᱩᱱ ᱞᱚᱴᱟ ᱫᱟᱜ ᱛᱮ ᱟᱨᱦᱚᱸ ᱵᱚᱸᱜᱟ ᱵᱩᱨᱩ ᱠᱟᱛᱮᱧ ᱩᱫᱩᱜ ᱟᱵᱚᱣᱟ᱾ ᱱᱤᱭᱟᱹ ᱠᱚ ᱢᱮᱱ ᱠᱟᱛᱮ ᱤᱧ ᱟᱨᱫᱟᱥ ᱛᱟᱦᱮᱱ ᱠᱟᱱᱟ ᱥᱟᱱᱟᱢ ᱦᱚᱲ ᱴᱷᱮᱱ ᱡᱮ ᱢᱟ ᱯᱮᱨᱮᱡ ᱥᱟᱹᱜᱩᱱ ᱞᱚᱴᱟ ᱫᱟᱜ ᱛᱮᱜᱮ ᱱᱚᱝᱠᱟ ᱵᱚᱱ ᱵᱮᱵᱚᱦᱟᱨ ᱢᱟ ᱥᱟᱱᱟᱢ ᱡᱤᱱᱤᱥ ᱨᱮ, ᱟᱨ ᱥᱟᱱᱟᱢ ᱦᱚᱲᱟᱜ ᱥᱚᱝᱥᱟᱨ ᱟᱹᱰᱤ ᱵᱮᱥ ᱛᱟᱦᱮᱱᱟ᱾ ᱱᱤᱭᱟᱹ ᱠᱚ ᱢᱮᱱ ᱠᱟᱛᱮ ᱛᱮᱦᱮᱧᱟᱜ ᱤᱧ ᱱᱚᱰᱮ ᱴᱚᱯᱤᱠ ᱤᱧ ᱪᱟᱵᱟᱭᱮᱫ ᱠᱟᱱᱟ᱾ ᱢᱟ ᱥᱟᱱᱟᱢ ᱫᱤᱥᱚᱢ ᱨᱮᱱ ᱜᱚ ᱵᱟᱵᱟ ᱵᱚᱭᱦᱟ ᱢᱤᱥᱨᱟ ᱠᱚ ᱤᱧ ᱯᱟᱦᱴᱟ ᱠᱷᱚᱱ ᱞᱟᱥᱟᱲᱦᱮᱫ ᱥᱟᱹᱜᱩᱱ ᱡᱚᱦᱟᱨ᱾ ᱥᱚᱨᱦᱟᱭ ᱥᱟᱠᱨᱟᱛ ᱧᱩᱛᱩᱢ ᱛᱮ ᱡᱟᱦᱟᱸ ᱛᱤᱱᱟᱹᱜ ᱜᱮ ᱢᱮᱱᱟᱜ ᱯᱮ, ᱱᱚᱣᱟ ᱦᱮᱢᱵᱨᱚᱢ ᱜᱷᱟᱨᱚᱸᱡᱽ ᱨᱮᱱ, ᱢᱟᱨᱰᱤ ᱜᱷᱟᱨᱚᱸᱡᱽ ᱨᱮᱱ ᱵᱚᱸᱜᱟ ᱠᱚ, ᱵᱩᱨᱩ ᱠᱚ, ᱡᱟᱦᱟᱸ ᱛᱤᱱᱟᱹᱜ ᱜᱮ ᱢᱮᱱᱟᱜ ᱯᱮᱭᱟ, ᱱᱚᱣᱟ ᱫᱷᱟᱹᱨᱛᱤ ᱯᱩᱨᱤ ᱨᱮᱱ, ᱥᱮᱨᱢᱟ ᱯᱩᱨᱤ ᱨᱮᱱ, ᱯᱟᱛᱟᱞ ᱯᱩᱨᱤ ᱨᱮᱱ ᱛᱤᱱᱟᱹᱜ ᱢᱮᱱᱟᱜ ᱯᱮᱭᱟ, ᱫᱮᱞᱟ ᱱᱚᱣᱟ ᱥᱚᱨᱦᱟᱭ ᱥᱟᱠᱨᱟᱛ ᱧᱩᱛᱩᱢ ᱛᱮ ᱫᱮᱞᱟ ᱦᱤᱡᱩᱜ ᱯᱮ, ᱱᱚᱣᱟ ᱫᱚᱵ ᱫᱩᱯᱟᱹᱥ ᱤᱧ ᱮᱢᱟ ᱯᱮ ᱠᱟᱹᱱᱟᱹᱧ, ᱪᱟᱞ ᱯᱮ ᱠᱟᱹᱱᱟᱹᱧ, ᱥᱩᱠ ᱨᱮ ᱥᱟᱶᱟᱨ ᱨᱮ ᱟᱛᱟ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ, ᱜᱚᱸᱥᱟᱭ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱯᱮᱨᱮᱡ ᱥᱟᱹᱜᱩᱱ ᱞᱚᱴᱟ ᱫᱟᱜ ᱤᱧ ᱮᱢᱟ ᱯᱮ ᱠᱟᱹᱱᱟᱹᱧ, ᱪᱟᱞ ᱯᱮ ᱠᱟᱹᱱᱟᱹᱧ, ᱥᱩᱠ ᱨᱮ ᱥᱟᱶᱟᱨ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ᱾ ᱱᱚᱣᱟ ᱜᱮ ᱱᱚᱜᱼᱚᱭ ᱟᱞᱮ ᱦᱚᱸ ᱚᱲᱟᱜ ᱨᱮ ᱫᱩᱣᱟᱹᱨ ᱨᱮ ᱡᱟᱦᱟᱸ ᱛᱤᱱᱟᱹᱜ ᱜᱮ ᱢᱮᱱᱟᱜ ᱞᱮ, ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱦᱚᱱ ᱠᱚ, ᱠᱤᱢᱤᱱ ᱠᱚ, ᱥᱟᱱᱟᱢ ᱜᱮ, ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ, ᱥᱟᱱᱟᱢ ᱜᱮ ᱱᱚᱣᱟ ᱥᱚᱨᱦᱟᱭ ᱥᱟᱠᱨᱟᱛ ᱨᱮ ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ, ᱥᱟᱨ ᱜᱮ ᱥᱟᱹᱜᱩᱱ ᱜᱮᱞᱮ ᱛᱟᱦᱮᱸ ᱠᱚᱜ ᱢᱟ, ᱜᱚᱸᱥᱟᱭ ᱡᱚᱦᱟᱨ᱾ ᱡᱚᱦᱟᱨ ᱜᱚᱸᱥᱟᱭ ᱡᱟᱦᱮᱨ ᱟᱭᱳ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱯᱮᱨᱮᱡ ᱞᱚᱴᱟ ᱫᱟᱜ, ᱥᱟᱹᱜᱩᱱ ᱞᱚᱴᱟ ᱫᱟᱜ ᱱᱚᱜᱼᱚᱭ ᱮᱢᱟ ᱯᱮ ᱠᱟᱱᱟ, ᱪᱟᱞ ᱯᱮ ᱠᱟᱱᱟ, ᱥᱩᱠ ᱨᱮ ᱥᱟᱶᱟᱨ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱵᱟᱹᱵᱩ ᱠᱚ, ᱵᱤᱴᱤ ᱠᱚ, ᱦᱚᱱ ᱠᱚ, ᱠᱤᱢᱤᱱ ᱠᱚ ᱢᱮᱱᱟᱜ ᱞᱮᱢᱟ, ᱥᱟᱱᱟᱢ ᱜᱮ ᱱᱟᱹᱭ ᱵᱟᱲᱮ ᱱᱟᱯᱟᱭ ᱵᱟᱲᱮ ᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ ᱢᱮᱱᱟᱜ ᱠᱚ, ᱩᱱᱠᱩ ᱦᱚᱸ ᱥᱟᱱᱟᱢ ᱜᱮ ᱱᱟᱹᱭ ᱜᱮ ᱱᱟᱯᱟᱭ ᱜᱮᱠᱚ ᱛᱟᱦᱮᱸ ᱠᱚᱜ ᱢᱟ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ, ᱱᱚᱣᱟ ᱦᱮᱢᱵᱨᱚᱢ ᱜᱷᱟᱨᱚᱸᱡᱽ ᱟᱨ ᱢᱟᱨᱰᱤ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱦᱟᱯᱲᱟᱢ ᱠᱚ, ᱯᱩᱨᱩᱫᱷᱩᱞ ᱠᱚ, ᱢᱤᱫ ᱯᱤᱸᱰᱟᱹ ᱠᱚ, ᱢᱚᱬᱮ ᱯᱤᱸᱰᱟᱹ, ᱢᱚᱬᱮ ᱯᱤᱸᱰᱟᱹ ᱠᱚ, ᱮᱭᱟᱭ ᱯᱤᱸᱰᱟᱹ ᱦᱟᱹᱵᱤᱡ ᱨᱮᱱ ᱯᱮ ᱪᱟᱞᱟᱣ ᱟᱠᱟᱱ ᱜᱚ ᱠᱚ, ᱵᱟᱵᱟ ᱠᱚ, ᱦᱟᱲᱟᱢᱵᱟ, ᱵᱩᱰᱷᱤ ᱜᱚ ᱛᱟᱠᱚ ᱠᱚ, ᱵᱟᱵᱟ ᱛᱟᱠᱚ ᱠᱚ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱡᱟᱦᱟᱸ ᱛᱤᱱᱟᱹᱜ ᱜᱮ ᱱᱚᱜᱼᱚᱭ ᱯᱮᱨᱮᱡ ᱞᱚᱴᱟ ᱫᱟᱜ, ᱥᱟᱹᱜᱩᱱ ᱞᱚᱴᱟ ᱫᱟᱜ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ ᱥᱟᱶᱟᱨ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱞᱮ ᱦᱚᱸ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱞᱮ, ᱟᱞᱮ ᱦᱚᱸ ᱥᱟᱱᱟᱢ ᱜᱮ ᱱᱟᱹᱭ ᱜᱮ ᱱᱟᱯᱟᱭ ᱜᱮ, ᱜᱚ ᱠᱚ, ᱵᱟᱵᱟ ᱠᱚ, ᱦᱚᱱ ᱠᱚ, ᱠᱤᱢᱤᱱ ᱠᱚ, ᱜᱤᱫᱟᱹᱨ ᱠᱚ, ᱯᱤᱫᱟᱹᱨ ᱠᱚ, ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ ᱦᱮᱱᱟᱜ ᱠᱚ, ᱱᱩᱠᱩ ᱦᱚᱸ ᱥᱟᱱᱟᱢ ᱜᱮ ᱱᱟᱹᱭ ᱜᱮ ᱱᱟᱯᱟᱭ ᱠᱚ ᱛᱟᱦᱮᱸ ᱠᱚᱜ ᱢᱟ ᱜᱚᱸᱥᱟᱭ, ᱡᱚᱦᱟᱨ᱾ ᱡᱚᱦᱟᱨ ᱜᱚᱸᱥᱟᱭ, ᱡᱟᱦᱟᱸ ᱛᱤᱱᱟᱹᱜ ᱜᱮ ᱱᱚᱜᱼᱚᱭ ᱚᱲᱟᱜ ᱨᱮᱱ ᱵᱟᱨᱦᱮ ᱨᱮᱱ ᱢᱮᱱᱟᱜ ᱯᱮᱭᱟ, ᱡᱟᱦᱟᱸ ᱛᱤᱱᱟᱹᱜ ᱧᱩᱢ ᱛᱤᱭᱟᱹᱜ ᱠᱟᱜ ᱯᱮ, ᱵᱟᱹᱧ ᱧᱩᱢ ᱛᱤᱭᱟᱹᱜ ᱠᱟᱜ ᱯᱮ, ᱥᱟᱱᱟᱢ ᱜᱮ ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱯᱮᱨᱮᱡ ᱥᱟᱹᱜᱩᱱ ᱞᱚᱴᱟ ᱫᱟᱜ ᱤᱧ ᱮᱢᱟ ᱯᱮ ᱠᱟᱹᱱᱟᱹᱧ, ᱪᱟᱞ ᱟᱯᱮ ᱠᱟᱹᱱᱟᱹᱧ, ᱥᱩᱠ ᱨᱮ ᱥᱟᱢᱟᱝ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱢᱮᱱᱟᱜ ᱞᱮ, ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱦᱚᱱ ᱠᱚ, ᱠᱤᱢᱤᱱ ᱠᱚ, ᱵᱟᱹᱦᱩ ᱠᱚ, ᱵᱤᱴᱤ ᱠᱚ, ᱥᱟᱱᱟᱢ ᱜᱮ ᱱᱟᱹᱭ ᱵᱟᱲᱮ ᱱᱟᱯᱟᱭ ᱵᱟᱲᱮ ᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱱᱚᱣᱟ ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ ᱢᱮᱱᱟᱜ ᱠᱚ, ᱱᱩᱠᱩ ᱦᱚᱸ ᱥᱟᱱᱟᱢ ᱜᱮ ᱱᱟᱹᱭ ᱜᱮ ᱱᱟᱯᱟᱭ ᱜᱮᱠᱚ ᱛᱟᱦᱮᱸ ᱠᱚᱜ ᱛᱟᱞᱮ ᱢᱟ ᱜᱚᱸᱥᱟᱭ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱞᱮ ᱯᱤᱴᱷᱟᱹ ᱠᱟᱜ ᱞᱮ, ᱞᱟᱴᱷᱟᱣ ᱠᱟᱜ ᱞᱮ, ᱱᱚᱜᱼᱚᱭ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ ᱥᱟᱶᱟᱨ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱞᱮ ᱦᱚᱸ ᱱᱚᱣᱟ ᱥᱚᱨᱦᱟᱭ ᱟᱠᱟᱱ, ᱥᱟᱠᱨᱟᱛ ᱟᱠᱟᱱ, ᱫᱤᱱ ᱟᱠᱟᱱ, ᱛᱮᱦᱮᱧ ᱟᱠᱟᱱ ᱨᱮ ᱱᱚᱜᱼᱚᱭ ᱜᱤᱫᱟᱹᱨ ᱠᱚ, ᱯᱤᱫᱟᱹᱨ ᱠᱚ, ᱜᱚ ᱠᱚ, ᱵᱟᱵᱟ ᱠᱚ, ᱵᱟᱹᱦᱩ ᱠᱚ, ᱵᱤᱴᱤ ᱠᱚ, ᱥᱟᱱᱟᱢ ᱜᱮ ᱱᱚᱜᱼᱚᱭ ᱡᱚᱢ ᱟᱞᱮ, ᱧᱩᱭᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚᱜ, ᱵᱤᱨᱡᱟᱹᱣ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱞᱮ, ᱟᱞᱮ ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱜᱟᱹᱭ ᱠᱚ, ᱰᱟᱝᱨᱟ ᱠᱚ, ᱢᱤᱦᱩ ᱠᱚ, ᱢᱮᱨᱚᱢ ᱠᱚ ᱢᱮᱱᱟᱜ ᱠᱚ, ᱥᱟᱱᱟᱢ ᱜᱮ ᱱᱟᱹᱭ ᱵᱟᱲᱮ ᱱᱟᱯᱟᱭ ᱵᱟᱲᱮ ᱠᱚ ᱛᱟᱦᱮᱸ ᱠᱚᱜ ᱛᱟᱞᱮ ᱢᱟ ᱜᱚᱸᱥᱟᱭ᱾ ᱱᱚᱣᱟ ᱰᱤᱸᱰᱟᱹ ᱨᱮᱱ, ᱱᱚᱣᱟ ᱦᱮᱢᱵᱨᱚᱢ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ, ᱱᱚᱣᱟ ᱢᱟᱹᱨᱰᱤ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱟᱞᱮ ᱱᱤᱛᱚᱝ ᱢᱮᱱᱟᱜ ᱞᱮ, ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ, ᱥᱟᱱᱟᱢ ᱠᱚᱜᱮ ᱢᱟ ᱜᱚᱸᱥᱟᱭ᱾ ᱡᱚᱦᱟᱨ ᱜᱚᱸᱥᱟᱭ ᱡᱟᱦᱮᱨ ᱟᱭᱳ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱞᱮ ᱯᱤᱴᱷᱟᱹᱣ ᱠᱟᱜ ᱞᱮ, ᱞᱟᱴᱷᱟᱣ ᱠᱟᱜ ᱞᱮ, ᱱᱚᱜᱼᱚᱭ ᱚᱱᱟ ᱥᱚᱨᱦᱟᱭ ᱥᱟᱠᱨᱟᱛ ᱧᱩᱛᱩᱢ ᱛᱮ ᱯᱤᱴᱷᱟᱹ ᱠᱚ ᱞᱟᱴᱷᱟ ᱠᱚ ᱱᱚᱜᱼᱚᱭ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ ᱥᱟᱶᱟᱨ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱞᱮ ᱦᱚᱸ ᱥᱚᱨᱦᱟᱭ ᱥᱟᱠᱨᱟᱛ ᱱᱚᱜᱼᱚᱭ ᱫᱤᱱ ᱟᱠᱟᱱ ᱛᱮᱦᱮᱧ ᱟᱠᱟᱱ ᱨᱮ ᱱᱚᱜᱼᱚᱭ ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱵᱟᱹᱦᱩ ᱠᱚ, ᱵᱤᱴᱤ ᱠᱚ, ᱥᱟᱱᱟᱢ ᱜᱮ ᱡᱚᱢ ᱟᱞᱮ, ᱧᱩᱭᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚᱜ, ᱵᱤᱨᱡᱟᱹᱣ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ, ᱥᱟᱱᱟᱢ ᱜᱮ ᱱᱟᱹᱭ ᱵᱟᱲᱮ ᱱᱟᱯᱟᱭ ᱵᱟᱲᱮ ᱜᱮ ᱥᱟᱱᱟᱢ ᱠᱚ ᱛᱟᱦᱮᱸ ᱠᱚᱜ ᱢᱟ ᱜᱚᱸᱥᱟᱭ᱾ ᱫᱤᱱ ᱟᱠᱟᱱ ᱛᱮᱦᱮᱧ ᱟᱠᱟᱱ ᱦᱮᱢᱵᱨᱚᱢ ᱜᱷᱟᱨᱚᱸᱡᱽ, ᱢᱟᱹᱨᱰᱤ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱱᱚᱰᱮ ᱥᱟᱨᱮᱡ ᱨᱮ ᱵᱟᱨᱮᱡ ᱨᱮ ᱢᱮᱱᱟᱜ ᱞᱮ ᱥᱟᱱᱟᱢ ᱜᱮ ᱱᱟᱹᱭ ᱜᱮ ᱱᱟᱯᱟᱭ ᱜᱮ ᱥᱟᱱᱟᱢ ᱠᱚᱞᱮ ᱛᱟᱦᱮᱸ ᱠᱚᱜ ᱢᱟ ᱜᱚᱸᱥᱟᱭ ᱡᱚᱦᱟᱨ᱾ ᱡᱚᱦᱟᱨ ᱜᱚᱸᱥᱟᱭ, ᱡᱟᱦᱟᱸ ᱛᱤᱱᱟᱹᱜ ᱜᱮ ᱦᱟᱯᱲᱟᱢ ᱠᱚ, ᱯᱩᱨᱩᱫᱷᱩᱞ ᱠᱚ ᱱᱚᱣᱟ ᱦᱮᱢᱵᱨᱚᱢ ᱜᱷᱟᱨᱚᱸᱡᱽ ᱟᱨ ᱢᱟᱨᱰᱤ ᱜᱷᱟᱨᱚᱸᱡᱽ ᱠᱷᱚᱱ ᱯᱮ ᱪᱟᱞᱟᱣ ᱟᱠᱟᱱ ᱛᱟᱵᱚ, ᱢᱤᱫ ᱯᱤᱸᱰᱟᱹ ᱠᱷᱚᱱ ᱢᱚᱬᱮ ᱯᱤᱸᱰᱟᱹ, ᱢᱚᱬᱮ ᱯᱤᱸᱰᱟᱹ ᱠᱷᱚᱱ ᱮᱭᱟᱭ ᱯᱤᱸᱰᱟᱹ ᱦᱟᱹᱵᱤᱡ ᱨᱮᱱ ᱜᱚ ᱠᱚ, ᱵᱟᱵᱟ ᱠᱚ, ᱱᱚᱜᱼᱚᱭ ᱦᱟᱲᱟᱢᱵᱟ, ᱵᱩᱰᱷᱤ ᱜᱚ ᱛᱟᱠᱚ ᱠᱚ, ᱢᱟᱢᱟ ᱜᱚ, ᱢᱟᱢᱟ ᱵᱟ ᱛᱟᱠᱚ ᱠᱚ, ᱛᱤᱱᱟᱹᱜ ᱯᱮ ᱪᱟᱞᱟᱣ ᱟᱠᱟᱱ, ᱥᱟᱱᱟᱢ ᱜᱮ ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱯᱤᱴᱷᱟᱹᱣ ᱠᱟᱫᱟᱞᱮ, ᱞᱟᱴᱷᱟᱣ ᱠᱟᱫᱟᱞᱮ᱾ ᱱᱚᱣᱟ ᱜᱮᱞᱮ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ, ᱥᱟᱶᱟᱨ ᱨᱮ, ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱯᱮ ᱦᱚᱸ ᱫᱤᱱ ᱟᱠᱟᱱ, ᱫᱟᱹᱦᱤᱱ ᱟᱠᱟᱱ ᱥᱚᱨᱦᱟᱭ ᱧᱩᱛᱩᱢ ᱛᱮ ᱢᱟ ᱥᱟᱱᱟᱢ ᱜᱮ ᱱᱟᱹᱭ ᱵᱟᱲᱮ ᱱᱟᱯᱟᱭ ᱵᱟᱲᱮ ᱜᱮ ᱥᱟᱱᱟᱢ ᱠᱚ ᱛᱟᱦᱮᱸ ᱠᱚᱜ ᱛᱟᱵᱚ ᱯᱮ ᱢᱟ ᱜᱚᱸᱥᱟᱭ᱾ ᱟᱞᱮ ᱦᱚᱸ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱯᱮ ᱵᱟᱹᱜᱤ ᱟᱠᱟᱫ ᱞᱮ, ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱦᱚᱱ ᱠᱚ, ᱠᱤᱢᱤᱱ ᱠᱚ, ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱱᱚᱣᱟ ᱥᱚᱨᱦᱟᱭ ᱯᱚᱨᱚᱵᱽ ᱨᱮ ᱵᱟᱹᱦᱩ ᱠᱚ, ᱵᱤᱴᱤ ᱠᱚ, ᱦᱚᱱ ᱠᱚ, ᱦᱚᱯᱚᱱ ᱠᱚᱠᱚ ᱪᱟᱞᱟᱜ ᱟᱠᱚ, ᱦᱤᱡᱩᱜ ᱟᱠᱚ, ᱦᱚᱨ ᱨᱮ ᱵᱤᱨ ᱨᱮ ᱛᱚᱦᱚᱫ ᱟᱞᱚ, ᱦᱟᱲᱟᱜ ᱟᱞᱚ, ᱴᱟᱴᱠᱟ ᱟᱞᱚ, ᱵᱤᱲᱠᱤ ᱟᱞᱚ, ᱫᱟᱭ ᱠᱚ ᱫᱩᱥᱢᱟᱱ ᱠᱚ ᱥᱟᱱᱟᱢ ᱯᱮ ᱧᱮᱞ ᱫᱟᱨᱟᱢ, ᱛᱮᱱ ᱫᱟᱨᱟᱢ ᱠᱟᱠᱚ ᱯᱮ ᱜᱚᱸᱥᱟᱭ᱾ ᱟᱨ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱟᱞᱮ ᱱᱤᱛᱚᱝ ᱥᱟᱨᱮᱡ ᱨᱮ ᱵᱟᱨᱮᱡ ᱨᱮ ᱢᱮᱱᱟᱜ ᱞᱮ, ᱥᱟᱱᱟᱢ ᱜᱮ ᱱᱟᱹᱭ ᱟᱨ ᱱᱟᱯᱟᱭ ᱨᱮᱞᱮ ᱛᱟᱦᱮᱸ ᱠᱚᱜ ᱢᱟ ᱜᱚᱸᱥᱟᱭ᱾ ᱡᱚᱢ ᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ ᱠᱚᱜ ᱵᱤᱨᱡᱟᱹᱣ ᱠᱚᱜ ᱢᱟ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ, ᱡᱟᱦᱟᱸ ᱛᱤᱱᱟᱹᱜ ᱜᱮ ᱚᱲᱟᱜ ᱨᱮᱱ ᱵᱟᱨᱦᱮ ᱨᱮᱱ ᱧᱩᱢ ᱛᱤᱭᱟᱹᱜ ᱠᱟᱜ ᱯᱮᱭᱟᱹᱧ, ᱵᱟᱹᱧ ᱧᱩᱢ ᱛᱤᱭᱟᱹᱜ ᱠᱟᱜ ᱯᱮᱭᱟ, ᱥᱟᱱᱟᱢ ᱜᱮ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱯᱤᱴᱷᱟᱹᱣ ᱠᱟᱜ ᱞᱮ, ᱞᱟᱴᱷᱟᱣ ᱠᱟᱜ ᱞᱮ, ᱚᱱᱟ ᱜᱮ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ ᱥᱟᱶᱟᱨ ᱨᱮ ᱟᱛᱟᱝ ᱠᱮᱭᱟ ᱯᱮ, ᱛᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱞᱮ ᱦᱚᱸ ᱱᱚᱣᱟ ᱥᱚᱨᱦᱟᱭ ᱥᱟᱠᱨᱟᱛ ᱧᱩᱛᱩᱢ ᱛᱮ ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱵᱟᱹᱦᱩ ᱠᱚ, ᱵᱤᱴᱤ ᱠᱚ, ᱦᱚᱱ ᱠᱚ, ᱦᱚᱯᱚᱱ ᱠᱚ, ᱥᱟᱱᱟᱢ ᱡᱚᱢ ᱟᱞᱮ, ᱧᱩᱭᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚᱜ, ᱵᱤᱨᱡᱟᱹᱣ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱱᱤᱛᱚᱝ ᱯᱮ ᱵᱟᱹᱜᱤ ᱟᱠᱟᱫ ᱞᱮ, ᱢᱮᱱᱟᱜ ᱞᱮ ᱥᱟᱱᱟᱢ ᱜᱮ ᱱᱟᱹᱭ ᱜᱮ ᱱᱟᱯᱟᱭ ᱜᱮᱞᱮ ᱥᱟᱱᱟᱢ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱢᱤᱦᱩ ᱠᱚ, ᱢᱮᱨᱚᱢ ᱠᱚ, ᱜᱟᱹᱭ ᱠᱚ, ᱰᱟᱝᱨᱟ ᱠᱚ ᱢᱮᱱᱟᱜ ᱠᱚ, ᱱᱩᱠᱩ ᱦᱚᱸ ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱥᱚᱨᱦᱟᱭ ᱥᱟᱠᱨᱟᱛ ᱧᱩᱛᱩᱢ ᱛᱮ ᱦᱤᱝᱥᱟᱹ ᱠᱚ, ᱦᱩᱞᱟᱹᱝ ᱠᱚ, ᱡᱟᱦᱟᱸ ᱛᱤᱱᱟᱹᱜ ᱜᱮᱠᱚ ᱦᱤᱡᱩᱜ ᱟᱠᱚ, ᱵᱟᱠᱚ ᱦᱤᱡᱩᱜᱼᱟ, ᱥᱟᱱᱟᱢ ᱛᱮᱱ ᱫᱟᱨᱟᱢ, ᱧᱮᱞ ᱫᱟᱨᱟᱢ ᱠᱟᱠᱚ ᱯᱮ ᱜᱚᱸᱥᱟᱭ ᱢᱟ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱜᱩᱲ ᱠᱟᱱ, ᱪᱤᱱᱤ ᱠᱟᱱ, ᱞᱟᱹᱰᱩ ᱠᱟᱱ, ᱜᱩᱲ ᱠᱟᱱ, ᱜᱚᱛᱚᱢ ᱠᱟᱱ, ᱛᱟᱵᱮᱱ ᱠᱟᱱ, ᱠᱷᱟᱹᱡᱟᱹᱲᱤ ᱠᱟᱱ, ᱱᱚᱜᱼᱚᱭ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ, ᱥᱟᱶᱟᱨ ᱨᱮ, ᱟᱛᱟᱝ ᱠᱮᱭᱟ ᱯᱮ, ᱫᱟᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ᱾ ᱱᱚᱣᱟ ᱜᱮ ᱟᱞᱮ ᱦᱚᱸ ᱜᱤᱫᱟᱹᱨ ᱠᱚ, ᱯᱤᱫᱟᱹᱨ ᱠᱚ, ᱜᱚ ᱠᱚ, ᱵᱟᱵᱟ ᱠᱚ, ᱵᱟᱹᱵᱩ ᱠᱚ, ᱵᱤᱴᱤ ᱠᱚ, ᱦᱚᱱ ᱠᱚ, ᱠᱤᱢᱤᱱ ᱠᱚ, ᱥᱟᱱᱟᱢ ᱞᱮ ᱡᱚᱢᱟᱞᱮ, ᱧᱩᱭᱟᱞᱮ, ᱱᱚᱜᱼᱚᱭ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚ, ᱟᱞᱚ ᱵᱤᱨᱡᱟᱹᱣ ᱠᱚ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱞᱮ, ᱟᱞᱮ ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱜᱟᱹᱭ ᱠᱚ, ᱰᱟᱝᱨᱟ ᱠᱚ, ᱢᱤᱦᱩ ᱠᱚ, ᱢᱮᱨᱚᱢ ᱠᱚ ᱢᱮᱱᱟᱜ ᱠᱚ, ᱱᱩᱠᱩ ᱦᱚᱸ ᱥᱟᱱᱟᱢ ᱜᱮ ᱱᱟᱹᱭ ᱜᱮ ᱱᱟᱯᱟᱭ ᱜᱮᱠᱚ ᱛᱟᱦᱮᱸ ᱠᱚᱜ ᱛᱟᱞᱮ ᱢᱟ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ ᱡᱟᱦᱮᱨ ᱟᱭᱳ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱡᱟᱦᱟᱸ ᱞᱮ ᱠᱩᱲᱟᱹᱣ ᱠᱟᱜ ᱞᱮ, ᱡᱩᱲᱟᱹᱣ ᱠᱟᱜ ᱞᱮ, ᱱᱚᱜᱼᱚᱭ ᱜᱩᱲ ᱠᱟᱱ, ᱜᱚᱛᱚᱢ ᱠᱟᱱ, ᱛᱟᱵᱮᱱ ᱠᱟᱱ, ᱠᱷᱟᱹᱡᱟᱹᱲᱤ ᱠᱟᱱ, ᱚᱱᱟᱜᱮ ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱞᱮ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ, ᱥᱟᱶᱟᱨ ᱨᱮ, ᱟᱛᱟᱝ ᱠᱮᱭᱟ ᱯᱮ, ᱫᱟᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱞᱮ ᱦᱚᱸ ᱠᱩᱲᱟᱹᱣ ᱠᱟᱱ, ᱡᱩᱲᱟᱹᱣ ᱠᱟᱱ, ᱱᱚᱜᱼᱚᱭ ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱦᱚᱱ ᱠᱚ, ᱠᱤᱢᱤᱱ ᱠᱚ, ᱵᱟᱹᱦᱩ ᱠᱚ, ᱵᱤᱴᱤ ᱠᱚ, ᱡᱚᱢᱟᱞᱮ, ᱧᱩᱭᱟᱞᱮ, ᱥᱟᱱᱟᱢ ᱜᱮ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚᱜ, ᱵᱤᱨᱡᱟᱹᱣ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱜᱟᱹᱭ ᱠᱚ, ᱰᱟᱝᱨᱟ ᱠᱚ, ᱢᱤᱦᱩ ᱠᱚ, ᱢᱮᱨᱚᱢ ᱠᱚ ᱢᱮᱱᱟᱜ ᱠᱚ, ᱩᱱᱠᱩ ᱦᱚᱸ ᱥᱟᱱᱟᱢ ᱜᱮ ᱱᱟᱹᱭ ᱜᱮ ᱱᱟᱯᱟᱭ ᱜᱮ ᱥᱟᱱᱟᱢ ᱠᱚ ᱛᱟᱦᱮᱸ ᱠᱚᱜ ᱛᱟᱞᱮ ᱢᱟ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ, ᱦᱟᱯᱲᱟᱢ ᱠᱚ, ᱯᱩᱨᱩᱫᱷᱩᱞ ᱠᱚ, ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱢᱤᱫ ᱯᱤᱸᱰᱟᱹ ᱠᱷᱚᱱ ᱢᱚᱬᱮ ᱯᱤᱸᱰᱟᱹ, ᱢᱚᱬᱮ ᱯᱤᱸᱰᱟᱹ ᱠᱷᱚᱱ ᱮᱭᱟᱭ ᱯᱤᱸᱰᱟᱹ ᱦᱟᱹᱵᱤᱡ ᱨᱮᱱ ᱯᱮ ᱪᱟᱞᱟᱣ ᱟᱠᱟᱱ ᱜᱚ ᱠᱚ, ᱵᱟᱵᱟ ᱠᱚ, ᱡᱟᱦᱟᱸ ᱛᱤᱱᱟᱹᱜ ᱜᱮ ᱦᱟᱲᱟᱢᱵᱟ, ᱵᱩᱰᱷᱤ ᱜᱚ ᱛᱟᱠᱚ ᱠᱚ, ᱢᱟᱢᱟ ᱜᱚ, ᱢᱟᱢᱟ ᱵᱟ ᱛᱟᱠᱚ ᱠᱚ, ᱦᱮᱢᱵᱨᱚᱢ ᱜᱷᱟᱨᱚᱸᱡᱽ ᱟᱨ ᱢᱟᱨᱰᱤ ᱜᱷᱟᱨᱚᱸᱡᱽ ᱨᱮᱱ ᱡᱟᱦᱟᱸ ᱛᱤᱱᱟᱹᱜ ᱦᱟᱯᱲᱟᱢ ᱯᱩᱨᱩᱫᱷᱩᱞ ᱯᱮ ᱪᱟᱞᱟᱣ ᱟᱠᱟᱱ, ᱥᱚᱨᱦᱟᱭ ᱥᱟᱠᱨᱟᱛ ᱧᱩᱛᱩᱢ ᱛᱮ ᱡᱟᱦᱟᱸᱴᱟᱜ ᱜᱮᱞᱮ ᱠᱩᱲᱟᱹᱣ ᱠᱟᱜ ᱞᱮ, ᱡᱩᱲᱟᱹᱣ ᱠᱟᱜ ᱞᱮ, ᱱᱚᱰᱮ ᱱᱚᱜᱼᱚᱭ ᱜᱩᱲ ᱠᱟᱱ, ᱛᱟᱵᱮᱱ ᱠᱟᱱ, ᱠᱷᱟᱹᱡᱟᱹᱲᱤ ᱠᱟᱱ, ᱜᱚᱛᱚᱢ ᱠᱟᱱ, ᱥᱟᱱᱟᱢ ᱚᱱᱟᱜᱮ ᱥᱟᱱᱟᱢ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱞᱮ ᱮᱢᱟ ᱯᱮ ᱠᱟᱱᱟ, ᱪᱟᱞ ᱟᱯᱮ ᱠᱟᱱᱟ, ᱥᱩᱠ ᱨᱮ, ᱥᱟᱶᱟᱨ ᱨᱮ, ᱟᱛᱟᱝ ᱠᱮᱭᱟ ᱯᱮ, ᱫᱟᱞᱟ ᱠᱮᱭᱟ ᱯᱮ, ᱪᱮᱨᱮᱡ ᱠᱮᱭᱟ ᱯᱮ ᱜᱚᱸᱥᱟᱭ᱾ ᱟᱞᱮ ᱦᱚᱸ ᱱᱚᱣᱟ ᱜᱷᱟᱨᱚᱸᱡᱽ ᱨᱮ, ᱱᱚᱣᱟ ᱦᱮᱢᱵᱨᱚᱢ ᱟᱨ ᱢᱟᱨᱰᱤ ᱜᱷᱟᱨᱚᱸᱡᱽ ᱯᱤᱸᱰᱟᱹ ᱨᱮ ᱡᱟᱦᱟᱸ ᱛᱤᱱᱟᱹᱜ ᱜᱮᱯᱮ ᱵᱟᱹᱜᱤ ᱟᱠᱟᱫ ᱞᱮ, ᱟᱞᱮ ᱜᱚ ᱠᱚ, ᱵᱟᱵᱟ ᱠᱚ, ᱦᱚᱱ ᱠᱚ, ᱠᱤᱢᱤᱱ ᱠᱚ, ᱜᱤᱫᱟᱹᱨ ᱠᱚ, ᱯᱤᱫᱟᱹᱨ ᱠᱚ, ᱵᱟᱹᱦᱩ ᱠᱚ, ᱵᱤᱴᱤ ᱠᱚ, ᱟᱞᱮ ᱦᱚᱸ ᱱᱚᱣᱟ ᱜᱷᱟᱨᱚᱸᱡᱽ ᱨᱮ ᱥᱟᱱᱟᱢ ᱜᱮ ᱱᱚᱣᱟ ᱥᱚᱨᱦᱟᱭ ᱥᱟᱠᱨᱟᱛ ᱨᱮ ᱡᱚᱢ ᱟᱞᱮ, ᱧᱩᱭᱟᱞᱮ, ᱱᱟᱹᱭᱛᱮ ᱱᱟᱯᱟᱭ ᱛᱮᱞᱮ ᱛᱟᱦᱮᱸ ᱠᱚᱜ ᱢᱟ ᱜᱚᱸᱥᱟᱭ᱾ ᱟᱨ ᱡᱟᱦᱟᱸ ᱛᱤᱱᱟᱹᱜ ᱜᱮ ᱱᱚᱣᱟ ᱜᱷᱟᱨᱚᱸᱡᱽ ᱨᱮ ᱱᱤᱛᱚᱜ ᱜᱟᱹᱭ ᱠᱚ, ᱰᱟᱝᱨᱟ ᱠᱚ, ᱢᱤᱦᱩ ᱠᱚ, ᱢᱮᱨᱚᱢ ᱠᱚ ᱢᱮᱱᱟᱜ ᱠᱚ, ᱱᱩᱠᱩ ᱦᱚᱸ ᱱᱟᱹᱭᱛᱮ ᱱᱟᱯᱟᱭ ᱛᱮ ᱥᱟᱱᱟᱢ ᱜᱮᱠᱚ ᱛᱟᱦᱮᱸ ᱠᱚᱜ ᱛᱟᱞᱮ ᱢᱟ ᱜᱚᱸᱥᱟᱭ᱾ ᱵᱟᱹᱦᱩ ᱠᱚ, ᱵᱤᱴᱤ ᱠᱚ, ᱦᱚᱱ ᱠᱚ, ᱦᱚᱯᱚᱱ ᱠᱚ ᱡᱟᱦᱟᱸᱛᱮ ᱯᱮᱲᱟᱜ ᱨᱮ ᱪᱟᱞᱟᱜ ᱟᱠᱚ, ᱦᱤᱡᱩᱜ ᱟᱠᱚ, ᱦᱚᱨ ᱨᱮ ᱴᱟᱴᱠᱟ ᱟᱞᱚ, ᱵᱷᱤᱲᱠᱤ ᱟᱞᱚ, ᱦᱟᱲᱟᱜ ᱟᱞᱚ, ᱯᱟᱴᱮᱫ ᱟᱞᱚ, ᱦᱤᱝᱥᱟᱹ ᱠᱚ, ᱦᱩᱞᱟᱹᱝ ᱠᱚ ᱥᱟᱱᱟᱢ ᱛᱮ ᱧᱮᱞ ᱫᱟᱨᱟᱢ, ᱛᱮᱱ ᱫᱟᱨᱟᱢ ᱠᱟᱠᱚᱣᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱞᱮ ᱥᱟᱱᱟᱢ ᱜᱮ ᱱᱟᱹᱭ ᱟᱨ ᱱᱟᱯᱟᱭ ᱨᱮᱞᱮ ᱛᱟᱦᱮᱸ ᱠᱚᱜ ᱢᱟ ᱜᱚᱸᱥᱟᱭ᱾ ᱥᱟᱨᱮᱡ ᱠᱟᱛᱷᱟ ᱫᱚ ᱡᱚᱦᱟᱨ᱾ ᱡᱚᱦᱟᱨ ᱜᱚᱸᱥᱟᱭ, ᱚᱲᱟᱜ ᱨᱮᱱ ᱵᱟᱨᱦᱮ ᱨᱮᱱ ᱡᱟᱦᱟᱸ ᱛᱤᱱᱟᱹᱜ ᱜᱮ ᱢᱮᱱᱟᱜ ᱯᱮ, ᱧᱩᱢ ᱛᱤᱭᱟᱹᱜ ᱠᱟᱜ ᱯᱮ, ᱵᱟᱹᱧ ᱧᱩᱢ ᱛᱤᱭᱟᱹᱜ ᱠᱟᱜ ᱯᱮ, ᱱᱚᱜᱼᱚᱭ ᱥᱚᱨᱦᱟᱭ ᱥᱟᱠᱨᱟᱛ ᱧᱩᱛᱩᱢ ᱛᱮ ᱱᱚᱜᱼᱚᱭ ᱜᱩᱲ ᱜᱚᱛᱚᱢ, ᱱᱚᱜᱼᱚᱭ ᱛᱟᱵᱮᱱ ᱠᱟᱱ ᱠᱷᱟᱹᱡᱟᱹᱲᱤ ᱠᱟᱱ ᱡᱟᱦᱟᱸ ᱞᱮ ᱠᱩᱞᱟᱹᱣ ᱠᱟᱜ ᱞᱮ, ᱡᱩᱲᱟᱹᱣ ᱠᱟᱜ ᱞᱮ ᱜᱚᱸᱥᱟᱭ, ᱱᱚᱣᱟ ᱜᱮ ᱥᱟᱱᱟᱢ ᱛᱮᱦᱮᱧ ᱮᱢᱟ ᱯᱮ ᱠᱟᱱᱟ, ᱪᱟᱞ ᱯᱮ ᱠᱟᱱᱟ, ᱥᱩᱨ ᱨᱮ ᱥᱟᱢᱟᱝ ᱨᱮ ᱟᱛᱟᱝ ᱠᱮᱭᱟ ᱯᱮ, ᱫᱮᱞᱟ ᱠᱮᱭᱟ ᱯᱮ, ᱪᱮᱨᱮᱡ ᱠᱮᱭᱟ ᱯᱮ, ᱢᱟᱨᱟᱝ ᱠᱮᱭᱟ ᱯᱮ ᱜᱚᱸᱥᱟᱭ᱾ ᱟᱞᱮ ᱦᱚᱸ ᱱᱚᱣᱟ ᱥᱚᱨᱦᱟᱭ ᱨᱮ ᱥᱟᱠᱨᱟᱛ ᱨᱮ ᱛᱮᱦᱮᱧ ᱡᱚᱢᱟᱞᱮ, ᱧᱩᱭᱟᱞᱮ, ᱜᱚ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱵᱟᱹᱦᱩ ᱠᱚ, ᱵᱤᱴᱤ ᱠᱚ, ᱦᱚᱱ ᱮᱨᱟ, ᱦᱚᱯᱚᱱ ᱮᱨᱟ ᱥᱟᱱᱟᱢ ᱜᱮ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ ᱠᱚᱜ, ᱟᱞᱚ ᱵᱤᱨᱡᱟᱹᱣ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱞᱮᱭᱟ ᱥᱟᱱᱟᱢ ᱜᱮ ᱱᱟᱹᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱜᱟᱹᱭ ᱠᱚ, ᱰᱟᱝᱨᱟ ᱠᱚ, ᱢᱤᱦᱩ ᱠᱚ, ᱢᱮᱨᱚᱢ ᱠᱚ ᱥᱟᱱᱟᱢ ᱜᱮ ᱱᱟᱹᱭ ᱜᱮ ᱱᱟᱯᱟᱭ ᱜᱮᱠᱚ ᱛᱟᱦᱮᱸ ᱠᱚᱜ ᱛᱟᱞᱮ ᱢᱟ ᱜᱚᱸᱥᱟᱭ᱾ ᱡᱟᱦᱟᱸ ᱛᱤᱱᱟᱹᱜ ᱜᱮ ᱫᱟᱬᱟᱱ ᱠᱚ ᱪᱟᱞᱟᱜᱼᱟ, ᱟᱹᱛᱤᱧ ᱠᱚ ᱪᱟᱞᱟᱜᱼᱟ, ᱥᱟᱱᱟᱢ ᱜᱮ ᱟᱹᱭᱩᱨ ᱟᱹᱜᱩ ᱥᱩᱛᱩᱜ ᱟᱹᱜᱩ ᱠᱚᱠᱚ ᱯᱮ ᱜᱚᱸᱥᱟᱭ᱾ ᱵᱟᱹᱦᱩ ᱠᱚ, ᱵᱤᱴᱤ ᱠᱚ ᱯᱮᱲᱟ ᱠᱚ ᱪᱟᱞᱟᱜ ᱟᱠᱚ, ᱦᱤᱡᱩᱜ ᱟᱠᱚ, ᱦᱚᱨ ᱨᱮ ᱵᱤᱨ ᱨᱮ ᱛᱚᱦᱚᱫ ᱟᱞᱚ, ᱦᱟᱲᱟᱜ ᱟᱞᱚ, ᱦᱤᱝᱥᱟᱹ ᱠᱚ, ᱦᱩᱞᱟᱹᱝ ᱠᱚ ᱥᱟᱱᱟᱢ ᱯᱮ ᱧᱮᱞ ᱫᱟᱨᱟᱢ, ᱛᱮᱱ ᱫᱟᱨᱟᱢ ᱠᱟᱠᱚ ᱯᱮ ᱜᱚᱸᱥᱟᱭ ᱢᱟ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱜᱚᱰ ᱨᱮᱧ ᱡᱚᱦᱟᱨ ᱞᱮ, ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱢᱮᱱᱟᱜ ᱞᱮᱭᱟ, ᱱᱚᱜᱼᱚᱭ ᱱᱚᱣᱟ ᱥᱚᱨᱦᱟᱭ ᱨᱮ ᱥᱟᱠᱨᱟᱛ ᱨᱮ ᱥᱟᱱᱟᱢ ᱜᱮ ᱱᱟᱹᱭ ᱜᱮ ᱱᱟᱯᱟᱭ ᱜᱮ ᱥᱟᱱᱟᱢ ᱜᱮ ᱛᱟᱦᱮᱸ ᱠᱚᱜ ᱠᱟᱱᱟ᱾ ᱱᱚᱜᱼᱚᱭ ᱦᱤᱝᱥᱟᱹ ᱠᱚ ᱦᱩᱞᱟᱹᱝ ᱠᱚ ᱥᱟᱱᱟᱢ ᱜᱮ ᱧᱮᱞ ᱫᱟᱨᱟᱢ, ᱛᱮᱱ ᱫᱟᱨᱟᱢ ᱠᱟᱠᱚᱣᱟᱢ ᱜᱚᱸᱥᱟᱭ ᱢᱟ ᱢᱟᱨᱟᱝ ᱵᱩᱨᱩ ᱡᱚᱦᱟᱨ᱾